ᱟᱨ ᱜᱚᱨᱟ ᱫᱟ ᱫᱚ ᱟᱹᱰᱤ ᱥᱚᱠᱛᱚᱭ ᱠᱷᱩᱜ ᱠᱟᱱᱟ, ᱠᱷᱩᱜ᱾ ᱠᱚ ᱵᱟᱹᱧ ᱧᱟᱢᱮᱫ, ᱟᱹᱰᱤᱧ ᱟᱸᱴ ᱟᱠᱟᱱᱟ ᱱᱤᱭᱟᱹ ᱵᱟᱨᱥᱤᱧ ᱦᱟᱯᱮ᱾ ᱟᱨ ᱜᱚᱨᱟ ᱫᱟ ᱡᱟᱦᱟᱸ ᱞᱮᱠᱟᱭ ᱠᱷᱩᱜ ᱠᱟᱱᱟ, ᱤᱧ ᱦᱚᱸ ᱚᱱᱠᱟ ᱜᱮ ᱠᱷᱩᱜ ᱠᱚ ᱧᱟᱢ ᱟᱠᱟᱫᱤᱧᱟ᱾ ᱵᱟᱨᱟᱵᱟᱨᱤ ᱟᱠᱟᱱᱟᱞᱤᱧ ᱵᱟᱱᱟᱨ ᱢᱟᱹᱱᱰᱤ ᱠᱚᱲᱟ᱾ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱞᱮ ᱦᱮᱡ ᱟᱠᱟᱱᱟ ᱥᱩᱱᱫᱚᱨᱜᱚᱲ ᱰᱤᱥᱴᱨᱤᱠᱴ ᱵᱚᱞ ᱮᱱᱮᱡ ᱱᱟᱦᱟᱜ, ᱟᱨ ᱧᱩᱛ ᱧᱩᱛ ᱛᱮ ᱱᱟᱦᱟᱜ ᱞᱮ ᱦᱮᱡ ᱮᱱᱟ, ᱮᱱᱠᱷᱟᱱ ᱮᱱᱟᱱ ᱫᱚ ᱱᱟᱦᱟᱜ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱫᱟ, ᱟᱫᱚ ᱱᱤᱛᱚᱜ ᱩᱛᱟᱹᱨ ᱱᱟᱦᱟᱜ ᱤᱧ ᱵᱮᱱᱟᱣᱮᱫ ᱵᱷᱤᱰᱤᱭᱳ ᱠᱚ᱾ ᱟᱨ ᱥᱩᱱᱫᱚᱨᱜᱚᱲ ᱰᱤᱥᱴᱨᱤᱠᱴ ᱞᱮ ᱦᱮᱡ ᱟᱠᱟᱱᱟ, ᱱᱚᱣᱟ ᱫᱚ ᱱᱟᱦᱟᱜ ᱡᱟᱭᱜᱟ ᱧᱩᱛᱩᱢ ᱫᱚ ᱦᱩᱭᱩᱜ ᱠᱟᱱᱟ ᱠᱚᱯᱚᱱᱰᱚ, ᱟᱨ ᱯᱷᱟᱥᱴ ᱯᱨᱟᱭᱤᱡᱽ ᱦᱤᱥᱟᱹᱵ ᱛᱮᱫᱚ ᱱᱟᱦᱟᱜ ᱢᱮᱱᱟᱜᱼᱟ 1,50,000᱾ ᱟᱨ ᱱᱚᱰᱮ ᱱᱟᱦᱟᱜ ᱟᱞᱮ ᱧᱤᱫᱟᱹ 5 ᱵᱟᱡᱮ ᱱᱟᱦᱟᱜ ᱞᱮ ᱚᱰᱚᱠ ᱟᱠᱟᱱᱟ, ᱱᱚᱰᱮ ᱱᱟᱦᱟᱜ ᱞᱮ ᱥᱮᱴᱮᱨᱚᱜ ᱠᱟᱱᱟ ᱥᱤᱧ ᱢᱟᱨᱥᱟᱞ 12 ᱵᱟᱡᱮ ᱞᱮ ᱥᱮᱴᱮᱨᱚᱜ ᱠᱟᱱᱟ᱾ ᱟᱨ ᱚᱱᱟ ᱯᱟᱹᱪᱷᱞᱟᱹ ᱨᱮ ᱱᱟᱦᱟᱜ ᱡᱟᱦᱟᱸ ᱜᱟᱹᱰᱤ ᱢᱮᱱᱟᱜᱼᱟ, ᱚᱱᱟ ᱞᱟᱹᱴᱩ ᱜᱟᱹᱰᱤ ᱱᱟᱦᱟᱜ ᱩᱭᱤᱝᱜᱟᱨ ᱠᱟᱱᱟ, ᱚᱱᱟ ᱜᱟᱹᱰᱤ ᱛᱮ ᱱᱟᱦᱟᱜ ᱞᱮ ᱦᱮᱡ ᱟᱠᱟᱱᱟ᱾ ᱮᱴᱟᱜ ᱜᱟᱹᱰᱤ ᱛᱮᱜᱮ ᱱᱟᱦᱟᱜ ᱞᱮ ᱦᱮᱡ ᱟᱠᱟᱱᱟ ᱛᱮᱦᱮᱧ ᱫᱚ᱾ ᱟᱨ ᱛᱮᱦᱮᱧᱟᱜ ᱮᱱᱮᱡ ᱜᱮ ᱪᱮᱫ ᱫᱚ ᱢᱤᱫ ᱫᱷᱟᱣ ᱮᱱᱮᱡ ᱦᱩᱭ ᱜᱚᱫ ᱮᱱᱟ ᱛᱟᱞᱮ, ᱟᱨ ᱢᱤᱫ ᱫᱷᱟᱣ ᱮᱱᱮᱡ ᱞᱮ ᱫᱟᱲᱮ ᱜᱚᱫ ᱮᱱᱟ᱾ ᱟᱨ ᱯᱨᱚᱛᱷᱚᱢ ᱢᱮᱪ ᱫᱚ ᱛᱟᱦᱮᱸ ᱞᱮᱱᱟ ᱵᱟᱨᱠᱚᱴ ᱥᱟᱞᱟᱜ, ᱟᱨ ᱟᱞᱮ ᱦᱚᱸ ᱮᱱᱮᱡ ᱨᱮᱜᱮ ᱞᱮ ᱛᱟᱦᱮᱸᱭᱮᱱᱟ, ᱟᱨ ᱢᱳᱵᱟᱭᱤᱞ ᱨᱮᱦᱚᱸ ᱵᱮᱴᱨᱤ ᱛᱤᱧ ᱵᱟᱭ ᱛᱟᱦᱮᱸ ᱞᱮᱱᱟ, ᱟᱨ ᱯᱟᱣᱟᱨ ᱵᱮᱝᱠ ᱦᱚᱸ ᱟᱹᱜᱩᱧ ᱦᱤᱲᱤᱧ ᱠᱮᱜᱼᱟ, ᱮᱱᱠᱷᱟᱱ ᱵᱟᱹᱧ ᱟᱹᱜᱩ ᱞᱮᱫ ᱠᱷᱟᱱ ᱫᱚ ᱟᱨ ᱵᱷᱤᱰᱤᱭᱳ ᱡᱟᱹᱥᱛᱤ ᱵᱟᱹᱧ ᱫᱮᱠᱷᱟᱣ ᱫᱟᱲᱮᱭᱟᱫᱼᱟ᱾ ᱮᱱᱠᱷᱟᱱ ᱫᱚ ᱱᱤᱛᱚᱜ ᱮᱱᱮᱡ ᱦᱩᱭ ᱠᱮᱜᱼᱟ ᱞᱮ, ᱢᱤᱫ ᱫᱷᱟᱣ ᱜᱮᱞᱮ ᱮᱱᱮᱡ ᱠᱮᱜᱼᱟ, ᱤᱱᱟᱹ ᱯᱚᱨᱮ ᱴᱟᱭᱤᱢ ᱵᱟᱭ ᱦᱩᱭ ᱞᱮᱱᱟ᱾ ᱟᱨ ᱯᱷᱟᱭᱱᱮᱞ ᱫᱚ ᱱᱟᱦᱟᱜ ᱢᱮᱱᱟᱜᱼᱟ 27 ᱛᱟᱹᱨᱤᱠᱷ, ᱛᱮᱦᱮᱧ ᱫᱚ ᱦᱩᱭᱩᱜ ᱠᱟᱱᱟ 25 ᱛᱟᱹᱨᱤᱠᱷ, 25, 26, 27, 27 ᱛᱟᱹᱨᱤᱠᱷ ᱱᱟᱦᱟᱜ ᱯᱷᱟᱭᱱᱮᱞ ᱫᱚ᱾ ᱟᱨ ᱱᱤᱛᱚᱜ ᱫᱚ ᱱᱟᱦᱟᱜ ᱠᱚᱲᱟ ᱠᱚ ᱥᱟᱯᱲᱟᱣ ᱵᱟᱲᱟᱜ ᱠᱟᱱᱟ ᱠᱚ, ᱮᱱᱮᱡ ᱠᱮᱜᱼᱟ ᱱᱟᱦᱟᱜ ᱞᱮ᱾ ᱟᱨ ᱯᱨᱚᱛᱷᱚᱢ ᱮᱱᱮᱡ ᱨᱮ ᱱᱟᱦᱟᱜ ᱢᱤᱫᱴᱟᱝ ᱜᱳᱞ ᱞᱮ ᱡᱚᱢ ᱞᱮᱜᱼᱟ, ᱤᱱᱟᱹ ᱯᱚᱨᱮ ᱦᱟᱞᱟ ᱠᱟᱛᱮ ᱯᱮᱱᱟᱞᱴᱤ ᱛᱮ ᱱᱟᱦᱟᱜ ᱞᱮ ᱫᱟᱲᱮᱭᱮᱱᱟ᱾ ᱟᱫᱚ ᱟᱨ ᱠᱚᱲᱟ ᱠᱚ ᱱᱟᱦᱟᱜ ᱱᱤᱛᱚᱜ ᱫᱚ ᱥᱟᱯᱲᱟᱣ ᱵᱟᱲᱟᱜ ᱠᱟᱱᱟ ᱠᱚ, ᱟᱨ ᱱᱤᱛᱚᱜ ᱫᱚ ᱱᱟᱦᱟᱜ ᱞᱮ ᱨᱩᱣᱟᱹᱲᱟ ᱱᱤᱛᱚᱜ ᱫᱚ᱾ ᱟᱨ ᱛᱮᱦᱮᱧ ᱴᱤᱢ ᱨᱮᱱ ᱠᱚᱲᱟ ᱠᱚᱫᱚ ᱱᱟᱦᱟᱜ ᱱᱩᱠᱩ᱾ ᱟᱨ ᱜᱚᱨᱟ ᱫᱟ ᱫᱚ ᱟᱹᱰᱤ ᱥᱚᱠᱛᱚᱭ ᱠᱷᱩᱜ ᱠᱟᱱᱟ, ᱠᱷᱩᱜ ᱠᱟᱱᱟᱭ, ᱟᱨ ᱨᱟᱱ ᱠᱚ ᱯᱩᱨᱟᱹ᱾ ᱨᱟᱱ ᱠᱚ ᱵᱟᱹᱧ ᱧᱟᱢᱮᱫ, ᱟᱹᱰᱤᱧ ᱟᱸᱴ ᱟᱠᱟᱱᱟ ᱱᱤᱭᱟᱹ ᱵᱟᱨᱥᱤᱧ ᱦᱟᱯᱮ᱾ ᱟᱨ ᱜᱚᱨᱟ ᱫᱟ ᱡᱟᱦᱟᱸ ᱞᱮᱠᱟᱭ ᱠᱷᱩᱜ ᱠᱟᱱᱟ, ᱤᱧ ᱦᱚᱸ ᱚᱱᱠᱟ ᱜᱮ ᱠᱷᱩᱜ ᱠᱚ ᱧᱟᱢ ᱟᱠᱟᱫᱤᱧᱟ᱾ ᱵᱟᱨᱟᱵᱟᱨᱤ ᱟᱠᱟᱱᱟᱞᱤᱧ ᱵᱟᱱᱟᱨ ᱢᱟᱹᱨᱰᱤ ᱠᱚᱲᱟ᱾ ᱢᱟᱹᱨᱰᱤ ᱠᱚᱲᱟ᱾ ᱟᱨ ᱜᱷᱚᱱᱥᱭᱟᱢ ᱫᱟᱫᱟ ᱫᱚ ᱦᱟᱸᱰᱮ ᱪᱟᱸᱫᱣᱟᱨ ᱞᱤᱧ ᱧᱟᱯᱟᱢ ᱞᱮᱱᱟ, ᱤᱱᱟᱹ ᱯᱚᱨᱮ ᱟᱨ ᱫᱚ ᱦᱟᱸᱜ ᱛᱮᱦᱮᱧ ᱩᱛᱟᱹᱨ, ᱟᱹᱰᱤ ᱫᱤᱱ ᱯᱚᱨᱮ ᱛᱮᱦᱮᱧ ᱩᱛᱟᱹᱨ ᱞᱤᱧ ᱧᱟᱯᱟᱢ ᱠᱟᱱᱟ᱾ ᱟᱨ ᱮᱱᱮᱡ ᱵᱷᱟᱜᱟᱣ ᱜᱚᱫ ᱟᱠᱟᱱᱟ ᱱᱟᱦᱟᱜ ᱞᱮ, ᱟᱫᱚ ᱱᱤᱛᱚᱜ ᱟᱹᱨᱩᱵ ᱵᱟᱲᱟ ᱠᱟᱛᱮᱫ ᱥᱩᱱᱩᱢ ᱠᱚ ᱚᱡᱚᱜ ᱵᱟᱲᱟ ᱧᱚᱜ ᱠᱟᱱᱟ᱾ ᱟᱨ ᱠᱤᱪᱷᱤ ᱱᱟᱦᱟᱜ ᱢᱮᱱᱟ, ᱟᱫᱚ ᱦᱟᱯᱮ ᱠᱟᱹᱴᱤᱡ ᱨᱮᱰᱤ ᱵᱟᱲᱟ ᱧᱚᱜ ᱞᱮᱱ ᱜᱮ᱾ ᱟᱨ ᱟᱞᱮ ᱮᱜᱮᱱᱥᱴ ᱨᱮᱫᱚ ᱛᱟᱦᱮᱸ ᱞᱮᱱᱟ ᱱᱩᱭ ᱥᱚᱧᱡᱚᱭ ᱫᱟ᱾ ᱵᱟᱨᱠᱚᱴ ᱴᱤᱢ ᱛᱮ ᱱᱟᱦᱟᱜ ᱦᱮᱡ ᱞᱮᱱᱟ, ᱵᱟᱨᱠᱚᱴ ᱴᱤᱢ ᱛᱮ᱾ ᱟᱵᱚᱭᱤᱡ ᱠᱚᱲᱟ ᱠᱟᱱ ᱜᱮᱭᱟ, ᱟᱫᱚ ᱦᱳᱭ, ᱚᱱᱟ ᱨᱮᱫᱚ ᱵᱟᱹᱪᱩᱜᱼᱟ᱾ ᱪᱮᱥᱴᱟ ᱢᱟ ᱟᱹᱰᱤ ᱵᱮᱥ, ᱵᱟᱱᱟᱨ ᱴᱤᱢ ᱫᱚ ᱪᱮᱥᱴᱟ ᱞᱮᱫ ᱜᱮᱭᱟ᱾ ᱟᱨ ᱵᱟᱨᱭᱟ ᱠᱚᱲᱟ ᱫᱚ ᱱᱩᱠᱤᱱ᱾ ᱟᱢ ᱢᱟ ᱤᱧ ᱜᱮᱢ ᱮᱲᱮᱧ ᱠᱟᱱᱟ᱾ ᱟᱨ ᱛᱮᱦᱮᱧ ᱫᱚ ᱱᱟᱦᱟᱜ ᱱᱚᱜᱼᱚᱭ ᱱᱚᱣᱟ ᱯᱷᱤᱞᱰ ᱨᱮ ᱱᱟᱦᱟᱜ ᱞᱮ ᱮᱱᱮᱡ ᱠᱮᱜᱼᱟ, ᱚᱱᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱴᱟᱭᱤᱢ ᱦᱚᱸ ᱚᱵᱷᱚᱨ ᱜᱚᱫ ᱮᱱᱟ, ᱮᱱᱠᱷᱟᱱ ᱴᱟᱭᱤᱢ ᱵᱟᱭ ᱦᱩᱭ ᱞᱮᱱᱛᱮ ᱟᱞᱮᱭᱟᱜ ᱫᱚ ᱛᱮᱦᱮᱧ ᱫᱚ ᱢᱤᱫᱴᱟᱝ ᱢᱮᱪ ᱜᱮ ᱦᱩᱭ ᱞᱮᱱᱟ᱾ ᱟᱨ ᱵᱟᱫ ᱵᱟᱹᱠᱤ ᱥᱟᱨᱮᱡ ᱮᱱᱮᱡ ᱫᱚ ᱱᱟᱦᱟᱜ 27 ᱛᱟᱹᱨᱤᱠᱷ ᱦᱩᱭᱩᱜᱼᱟ᱾ ᱟᱨ ᱱᱤᱛᱚᱜ ᱫᱚ ᱱᱟᱦᱟᱜ ᱱᱟᱥᱛᱟᱜ ᱞᱮ ᱥᱮᱱᱚᱜ ᱠᱟᱱᱟ, ᱱᱟᱥᱛᱟ ᱵᱟᱲᱟ ᱠᱟᱛᱮᱫ ᱱᱟᱦᱟᱜ ᱞᱮ ᱨᱩᱣᱟᱹᱲᱟ᱾ ᱟᱨ ᱟᱨ ᱱᱚᱣᱟ ᱡᱟᱭᱜᱟ ᱨᱮᱱᱟᱜ ᱢᱟ ᱱᱟᱦᱟᱜ ᱠᱚᱯᱚᱱᱰᱚ, ᱟᱨ ᱱᱚᱣᱟ ᱡᱟᱭᱜᱟ ᱫᱚ ᱱᱟᱦᱟᱜ ᱯᱷᱟᱥᱴ ᱴᱟᱭᱤᱢ ᱦᱮᱡ ᱦᱩᱭᱩᱜ ᱠᱟᱱᱟ ᱱᱟᱦᱟᱜ ᱱᱚᱣᱟ ᱫᱷᱟᱣ ᱜᱮ ᱱᱟᱦᱟᱜ᱾ ᱟᱨ ᱱᱚᱣᱟ ᱡᱟᱭᱜᱟ ᱫᱚ ᱟᱹᱰᱤ ᱢᱟᱱᱮ ᱜᱚᱴᱟ ᱵᱩᱨᱩ ᱫᱷᱟᱨᱟ ᱮᱨᱤᱭᱟ ᱠᱟᱱᱟ ᱱᱟᱦᱟᱜ, ᱟᱨ ᱟᱹᱰᱤ ᱵᱩᱨᱩ ᱯᱟᱨᱚᱢ ᱠᱟᱛᱮᱫ ᱞᱮ ᱥᱮᱴᱮᱨ ᱟᱠᱟᱱᱟ ᱱᱚᱣᱟ ᱡᱟᱭᱜᱟ ᱫᱚ᱾ ᱵᱩᱨᱩ ᱢᱟᱱᱮ ᱚᱱᱟ ᱪᱮᱫ, ᱚᱱᱟ ᱵᱚᱲᱵᱤᱞ ᱥᱮᱫ ᱠᱷᱚᱱᱟᱜ ᱵᱩᱨᱩ ᱧᱟᱢᱚᱜᱼᱟ, ᱢᱟᱱᱮ 2 ᱜᱷᱚᱱᱴᱟ ᱜᱟᱱ ᱚᱱᱟ ᱵᱩᱨᱩ ᱨᱮᱜᱮ ᱞᱮ ᱤᱭᱟᱹᱭᱮᱱᱟ, ᱢᱟᱱᱮ ᱴᱟᱭᱤᱢ ᱞᱟᱜᱟᱣᱮᱱᱟ ᱦᱤᱡᱩᱜ ᱡᱚᱠᱷᱟᱜ᱾ ᱟᱨ ᱴᱷᱤᱠ ᱜᱮᱭᱟ, ᱱᱤᱛᱚᱜ ᱢᱟ ᱱᱟᱦᱟᱜ ᱟᱹᱭᱩᱵ ᱮᱱᱟ, ᱟᱨᱦᱚᱸ ᱱᱤᱛᱚᱜ ᱛᱤᱱᱟᱹᱜ ᱞᱮ ᱞᱮᱴᱚᱜ ᱠᱟᱱᱟ᱾ ᱟᱨ ᱮᱱᱟᱝ ᱥᱮᱛᱟᱜ ᱢᱟᱞᱮ ᱦᱮᱡ ᱮᱱᱟ, ᱱᱚᱰᱮ 12ᱴᱟ ᱞᱮ ᱥᱮᱴᱮᱨ ᱮᱱᱟ, ᱟᱨ ᱱᱤᱛᱚᱜ ᱱᱟᱦᱟᱜ 6ᱴᱟ ᱜᱟᱱ, 5:30ᱴᱟ ᱜᱟᱱ ᱦᱩᱭᱩᱜ ᱠᱟᱱᱟ ᱱᱤᱛᱚᱜ ᱱᱟᱦᱟᱜ᱾ 5:30ᱴᱟ ᱫᱚ ᱵᱟᱝ, ᱛᱤᱱᱟᱹᱜ ᱴᱟᱭᱤᱢ ᱦᱩᱭᱩᱜ ᱠᱟᱱᱟ? 5ᱴᱟ ᱦᱩᱭᱩᱜ ᱠᱟᱱᱟ ᱱᱤᱛᱚᱜ ᱴᱟᱭᱤᱢ᱾ ᱟᱨ ᱱᱤᱛᱚᱜ ᱛᱤᱱ ᱨᱮ ᱱᱟᱦᱟᱜ ᱞᱮ ᱥᱮᱴᱮᱨᱚᱜ ᱠᱟᱱᱟ? ᱧᱤᱫᱟᱹ 12ᱴᱟ ᱜᱩᱴᱮ ᱩᱛᱟᱹᱨ ᱱᱟᱦᱟᱜ ᱞᱮ ᱥᱮᱴᱮᱨᱚᱜᱼᱟ ᱯᱟᱞᱮ, ᱪᱮᱫᱟᱜ ᱥᱮ ᱱᱤᱛᱚᱜ ᱢᱟ ᱱᱟᱦᱟᱜ ᱟᱹᱭᱩᱵ ᱢᱟ ᱱᱟᱦᱟᱜ ᱚᱱᱟ ᱵᱚᱲᱵᱤᱞ ᱥᱮᱫ ᱨᱮᱢᱟ ᱯᱩᱨᱟᱹ ᱡᱟᱢᱚᱜᱼᱟ ᱪᱮ ᱜᱟᱹᱰᱤ᱾ ᱟᱫᱚ ᱴᱷᱤᱠ ᱜᱮᱭᱟ, ᱱᱤᱛᱚᱜ ᱱᱟᱥᱛᱟ ᱵᱟᱲᱟ ᱧᱚᱜ ᱠᱟᱛᱮᱫ ᱱᱟᱦᱟᱜ ᱞᱮ ᱨᱩᱣᱟᱹᱲᱟ᱾ ᱟᱨ ᱢᱮᱱᱮᱡᱚᱨ ᱠᱚ ᱱᱟᱦᱟᱜ ᱦᱟᱱᱛᱮ ᱠᱚ ᱢᱟᱲᱟᱝ ᱠᱟᱱᱟ, ᱟᱫᱚ ᱢᱮᱱᱮᱡᱚᱨ ᱱᱟᱦᱟᱜ ᱤᱧ ᱫᱮᱠᱷᱟᱣ ᱧᱚᱜ ᱟᱯᱮᱭᱟ ᱚᱠᱚᱭ ᱢᱮᱱᱮᱡᱚᱨ᱾ ᱱᱩᱠᱩ ᱠᱚᱲᱟ ᱱᱟᱦᱟᱜ ᱱᱚᱰᱮ ᱜᱩᱯᱪᱩᱯ ᱱᱟᱦᱟᱜ ᱠᱚᱲᱟ ᱠᱚᱠᱚ ᱡᱚᱢ ᱧᱩ ᱠᱮᱜᱼᱟ, ᱱᱩᱠᱩ ᱠᱚᱲᱟ ᱜᱮ ᱱᱟᱦᱟᱜ ᱞᱮ ᱦᱮᱡ ᱟᱠᱟᱱᱟ᱾ ᱟᱨ ᱛᱮᱦᱮᱧᱟᱜ ᱴᱤᱢ ᱨᱤᱱᱤᱡ ᱢᱮᱱᱮᱡᱚᱨ ᱦᱤᱥᱟᱹᱵ ᱛᱮᱫᱚ ᱱᱟᱦᱟᱜ ᱱᱩᱭᱟᱜ ᱤᱫᱤ ᱛᱮᱜᱮ ᱱᱟᱦᱟᱜ ᱱᱚᱰᱮ ᱫᱚᱞᱮ ᱦᱮᱡ ᱟᱠᱟᱱᱟ, ᱱᱚᱣᱟ ᱥᱩᱱᱫᱚᱨᱜᱚᱲ ᱰᱤᱥᱴᱨᱤᱠᱴ ᱫᱚ ᱱᱟᱦᱟᱜ ᱮᱱᱮᱡ ᱫᱚ᱾ ᱟᱨ ᱱᱩᱭ ᱢᱮᱱᱮᱡᱚᱨ ᱫᱟᱫᱟ ᱫᱚ ᱱᱟᱦᱟᱜ ᱦᱩᱭᱩᱜ ᱠᱟᱱᱟ, ᱫᱤᱥᱚᱢ ᱫᱚ ᱞᱟᱹᱭ ᱧᱚᱜ ᱟᱠᱚ ᱢᱮ ᱚᱠᱟ ᱥᱮᱫ ᱠᱷᱚᱱ? ᱟᱵᱚ ᱫᱤᱥᱚᱢ ᱫᱚ ᱛᱟᱵᱚ ᱵᱷᱚᱜᱟᱵᱚᱱᱫᱤ ᱟᱨ ᱠᱩᱥᱢᱤ ᱵᱞᱚᱠ, ᱵᱟᱫᱟᱢ ᱯᱟᱦᱟᱲ PS᱾ ᱟᱨ ᱱᱚᱜᱼᱚ ᱱᱚᱣᱟ ᱟᱹᱰᱤ ᱪᱮᱨᱦᱟ ᱠᱷᱮᱞ ᱛᱮᱦᱮᱧᱟᱜ ᱫᱚ ᱦᱩᱭ ᱟᱠᱟᱱᱟ ᱜᱚᱲ ᱨᱮ ᱛᱟᱵᱚ᱾ ᱟᱨ ᱠᱩᱨᱩᱢᱩᱴᱩ ᱛᱮ ᱡᱚᱛᱚ ᱦᱚᱲᱟᱜ ᱜᱚᱲᱚ ᱥᱚᱯᱚᱦᱚᱫ ᱛᱮᱞᱮ ᱫᱟᱲᱮ ᱟᱠᱟᱱᱟ ᱢᱮᱪ ᱠᱚᱦᱚᱸ᱾ ᱟᱨ ᱚᱱᱟ ᱪᱮᱠᱟ ᱥᱟᱱᱟᱢ ᱟᱵᱚ ᱨᱩᱥᱤᱠᱟ ᱟᱨ ᱠᱷᱤᱞᱟᱲᱤ ᱠᱚ ᱛᱟᱵᱚ ᱟᱹᱰᱤ ᱟᱹᱰᱤ ᱱᱮᱦᱚᱨ ᱥᱟᱨᱦᱟᱣ ᱞᱤᱧ ᱢᱮᱱᱟ᱾ ᱟᱨ ᱥᱟᱹᱫᱷᱩ ᱵᱟᱹᱵᱩ ᱛᱟᱹᱠᱤᱱᱟᱜ ᱦᱚᱸ ᱠᱷᱮᱞ ᱦᱚᱸ ᱟᱹᱰᱤ ᱛᱟᱡᱟ ᱛᱟᱦᱮᱸ ᱞᱮᱱᱟ, ᱧᱮᱞ ᱠᱚᱦᱚᱸ ᱦᱚᱲ ᱠᱚᱦᱚᱸ ᱟᱹᱰᱤ ᱠᱚ ᱨᱟᱹᱥᱠᱟᱹᱭᱮᱱᱟ ᱠᱚ, ᱯᱞᱮᱭᱟᱨ ᱠᱚᱦᱚᱸ ᱟᱹᱰᱤ ᱠᱚ ᱢᱟᱱᱮ ᱟᱹᱰᱤ ᱤᱱᱴᱟᱨᱮᱥᱴ ᱨᱮ ᱥᱟᱞᱟᱜ ᱢᱟᱱᱮ ᱟᱹᱰᱤ ᱠᱚᱢᱯᱤᱴᱤᱥᱚᱱ ᱜᱮᱢ ᱠᱚ ᱦᱩᱭ ᱟᱠᱟᱱ ᱛᱟᱦᱮᱱ ᱛᱟᱵᱚ᱾ ᱟᱨ ᱟᱹᱰᱤ ᱪᱚᱨᱚᱠ ᱜᱮ ᱛᱟᱵᱚ ᱜᱮᱢ ᱠᱚ ᱦᱩᱭ ᱟᱠᱟᱱᱟ, ᱢᱟᱱᱮ ᱱᱚᱜᱼᱚ ᱱᱚᱝᱠᱟ ᱜᱮᱢ ᱫᱚ ᱛᱟᱵᱚ ᱯᱟᱞᱮᱱ ᱚᱠᱟ ᱨᱮᱦᱚᱸ ᱵᱟᱝ ᱦᱩᱭ ᱟᱠᱟᱱ ᱛᱟᱦᱮᱸᱫ᱾ ᱡᱟᱦᱳᱠ, ᱟᱹᱰᱤ ᱨᱟᱹᱥᱠᱟᱹ ᱵᱩᱡᱷᱟᱹᱣᱮᱱᱟ ᱥᱟᱹᱫᱷᱩ ᱵᱟᱹᱵᱩ ᱛᱟᱠᱚ ᱟᱨ ᱴᱤᱢ ᱡᱚᱛᱚ ᱟᱵᱚ ᱠᱤᱝᱯᱷᱤᱥᱚᱨ ᱯᱚᱴᱠᱟ ᱠᱷᱚᱱ ᱡᱚᱛᱚ ᱠᱚ ᱦᱮᱡ ᱟᱠᱟᱱ ᱛᱟᱦᱮᱸᱫ ᱱᱚᱰᱮ᱾ ᱥᱟᱱᱟᱢ ᱠᱚᱜᱮ ᱟᱹᱰᱤ ᱟᱹᱰᱤ ᱥᱟᱹᱜᱩᱱ ᱥᱟᱹᱜᱩᱱ ᱥᱟᱨᱦᱟᱣ᱾ ᱫᱚᱨᱥᱚᱠ ᱠᱚ ᱟᱹᱰᱤ ᱜᱟᱱ ᱠᱚ ᱨᱟᱹᱥᱠᱟᱹ ᱟᱠᱟᱱᱟ ᱛᱟᱵᱚ ᱛᱮᱦᱮᱧᱟᱜ ᱜᱮᱢ ᱠᱚ ᱧᱮᱞ ᱟᱛᱮ ᱜᱮ᱾ ᱛᱮᱦᱮᱧᱟᱜ ᱜᱮᱢ ᱫᱚ ᱢᱟᱱᱮ ᱡᱟᱦᱟᱸ ᱟᱵᱚᱣᱟᱜ ᱦᱩᱭ ᱟᱠᱟᱱ ᱛᱟᱦᱮᱸᱫ ᱟᱨ ᱚᱠᱚᱭ ᱴᱤᱢ ᱛᱟᱠᱚᱣᱟᱜ ᱦᱚᱸ ᱚᱱᱮ ᱚᱱᱠᱟ ᱜᱮᱢ ᱫᱚ ᱵᱟᱝ ᱦᱩᱭ ᱟᱠᱟᱱ ᱛᱟᱦᱮᱸᱫ, ᱩᱱᱟᱹᱜ ᱠᱚᱢᱯᱤᱴᱤᱥᱚᱱ ᱜᱮᱢ᱾ ᱢᱟᱱᱮ ᱠᱷᱟᱹᱞᱤ ᱢᱚᱱᱮ ᱠᱚ ᱠᱷᱟᱹᱞᱤ ᱯᱩᱠᱩᱨ ᱯᱩᱠᱩᱨ ᱫᱷᱩᱠᱩᱨ ᱫᱷᱩᱠᱩᱨᱚᱜ ᱠᱟᱱ ᱛᱟᱦᱮᱸᱫ ᱡᱮ ᱚᱠᱚᱭ ᱵᱚ ᱫᱟᱲᱮᱭᱟᱜᱼᱟ ᱢᱮᱱᱛᱮ, ᱚᱠᱚᱭ ᱵᱚ ᱫᱟᱲᱮᱭᱟᱜᱼᱟ ᱢᱮᱱᱛᱮ᱾ ᱡᱟᱦᱳ, ᱱᱚᱣᱟ ᱜᱚᱲᱟ ᱨᱮᱫᱚ ᱡᱟᱦᱟᱸ ᱟᱵᱚ ᱮᱜᱮᱱᱥᱴ ᱴᱤᱢ ᱠᱚ ᱛᱟᱦᱮᱸ ᱞᱮᱱᱟ, ᱩᱱᱠᱩ ᱫᱚ ᱟᱹᱰᱤ ᱠᱮᱴᱮᱡ ᱠᱚ ᱛᱟᱦᱮᱸ ᱞᱮᱱᱟ ᱠᱚ, ᱟᱹᱰᱤ ᱟᱠᱚᱣᱟᱜ ᱜᱮᱢ ᱠᱚᱦᱚᱸ ᱟᱹᱰᱤ ᱪᱮᱦᱨᱟ ᱛᱟᱦᱮᱸ ᱞᱮᱱᱟ᱾ ᱵᱟᱦᱨᱮ ᱫᱤᱥᱚᱢ ᱠᱷᱚᱱᱟᱜ ᱠᱚ ᱦᱮᱡ ᱟᱠᱟᱱ ᱛᱟᱦᱮᱱ ᱠᱚ, ᱯᱞᱮᱭᱟᱨ ᱠᱚᱦᱚᱸ ᱱᱤᱜᱽᱨᱳ ᱠᱚ ᱦᱮᱡ ᱟᱠᱟᱱ ᱛᱟᱦᱮᱱ ᱠᱚ, ᱟᱠᱚ ᱠᱚ ᱢᱚᱱᱮ ᱠᱚᱦᱚᱸ ᱫᱩᱠ ᱫᱚ ᱫᱩᱠ ᱧᱚᱜ ᱟᱠᱟᱱ ᱜᱮᱭᱟ᱾ ᱡᱟᱦᱳ ᱯᱟᱪᱷᱮ ᱠᱷᱮᱞ ᱨᱮ ᱦᱟᱨ ᱡᱤᱛ ᱠᱚᱢᱟ ᱛᱟᱦᱮᱸ ᱠᱚᱜ ᱜᱮᱭᱟ᱾ ᱦᱳᱭ, ᱠᱷᱮᱞ ᱨᱮᱢᱟ ᱦᱟᱨ ᱡᱤᱛ ᱢᱟ ᱛᱟᱦᱮᱱ ᱜᱮᱭᱟ᱾ ᱟᱫᱚ ᱟᱹᱰᱤ ᱠᱩᱨᱩᱢᱩᱴᱩ ᱪᱷᱩᱴᱟᱹᱣ ᱠᱟᱛᱮ ᱡᱟᱦᱟᱸ ᱫᱟᱲᱮᱭᱮᱱᱟᱞᱮ, ᱟᱨ ᱵᱟᱫ ᱵᱟᱹᱠᱤ ᱥᱟᱨᱮᱡ ᱮᱱᱮᱡ ᱫᱚ ᱦᱟᱸᱜ 27 ᱛᱟᱹᱨᱤᱠᱷ ᱦᱩᱭᱩᱜᱼᱟ᱾ ᱟᱫᱚ 27 ᱛᱟᱹᱨᱤᱠᱷ ᱠᱷᱚᱱᱟᱜ ᱱᱚᱣᱟ ᱜᱚᱰᱟ ᱨᱮ ᱟᱞᱮ ᱞᱮ ᱫᱟᱲᱮᱭᱟᱜᱼᱟ, ᱪᱟᱢᱯᱤᱭᱟᱱᱚᱜᱼᱟ ᱞᱮ ᱢᱮᱱᱛᱮ ᱟᱥᱟ᱾ ᱟᱫᱚ ᱥᱚᱢᱚᱭ ᱜᱮ ᱱᱟᱦᱟᱜ ᱚᱱᱟ ᱢᱟᱭ ᱞᱟᱹᱭᱟ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱨᱩᱣᱟᱹᱲᱟᱞᱮ᱾ ᱟᱨ ᱱᱩᱭ ᱢᱟ ᱤᱱᱟᱹ ᱛᱚᱵᱮ ᱥᱟᱹᱜᱩᱱ ᱵᱤᱫᱟᱹ ᱛᱟᱵᱚᱱ ᱱᱟᱦᱟᱜ, ᱟᱨᱦᱚᱸ 27 ᱛᱟᱹᱨᱤᱠᱷ ᱦᱤᱞᱳᱜ ᱱᱟᱦᱟᱜ ᱫᱩᱥᱨᱟ ᱵᱚᱱ ᱱᱟᱦᱟᱜ ᱧᱟᱢᱟ ᱵᱚ᱾ ᱟᱨ ᱥᱟᱫᱷᱩ ᱵᱟᱹᱵᱩ ᱛᱟᱹᱠᱤᱱᱟᱜ ᱱᱚᱣᱟ ᱪᱮᱱᱮᱞ ᱫᱚ ᱟᱹᱰᱤ ᱪᱮᱨᱦᱟ ᱛᱟᱵᱚ, ᱟᱯᱮ ᱞᱟᱭᱤᱠ, ᱠᱚᱢᱮᱱᱴ ᱟᱨ ᱥᱟᱵᱥᱠᱨᱟᱭᱤᱵ ᱠᱟᱜ ᱛᱟᱯᱮ ᱛᱟᱵᱚ ᱡᱚᱛᱚ ᱦᱚᱲ ᱜᱮ ᱛᱟᱵᱚ᱾ ᱟᱨ ᱱᱚᱜᱼᱚ ᱱᱚᱝᱠᱟ ᱱᱟᱣᱟ ᱱᱟᱣᱟ ᱵᱷᱤᱰᱤᱭᱳ ᱠᱚᱜᱮ ᱱᱟᱦᱟᱜ ᱧᱟᱢᱟᱯᱮ ᱫᱩᱥᱟᱹᱨ ᱱᱟᱦᱟᱜ᱾ ᱟᱨ ᱤᱱᱟᱹ ᱜᱮᱞᱤᱧ ᱢᱮᱱᱟ, ᱡᱚᱦᱟᱨ, ᱡᱚᱦᱟᱨ, ᱡᱚᱦᱟᱨ᱾ ᱟᱨ ᱴᱷᱤᱠ ᱜᱮᱭᱟ ᱛᱚᱵᱮ, ᱟᱨ ᱚᱱᱮ ᱚᱱᱠᱟ ᱱᱟᱦᱟᱜ 27 ᱛᱟᱹᱨᱤᱠᱷ ᱵᱟᱥ ᱵᱟᱹᱠᱤ ᱥᱟᱨᱮᱡ ᱮᱱᱮᱡ ᱢᱟ ᱱᱟᱦᱟᱜ ᱪᱮᱫ ᱪᱮᱠᱟᱜ ᱠᱟᱱᱟ ᱞᱟᱹᱭ ᱟᱯᱮᱭᱟ ᱱᱟᱦᱟᱜ᱾ ᱚᱱᱟ ᱱᱤᱛᱚᱜ ᱫᱚᱞᱮ ᱥᱮᱴᱮᱨ ᱮᱱᱟ ᱪᱚᱢᱯᱩᱣᱟ, ᱟᱨ ᱪᱚᱢᱯᱩᱣᱟ ᱱᱚᱜᱼᱚᱭ ᱱᱚᱣᱟ ᱰᱷᱟᱵᱟ ᱨᱮ ᱱᱟᱦᱟᱜ ᱞᱮ ᱡᱚᱢᱟ᱾ ᱟᱨ ᱱᱤᱛᱚᱜ ᱴᱟᱭᱤᱢ ᱦᱩᱭᱩᱜ ᱠᱟᱱᱟ 8:30 ᱵᱟᱡᱮ, 8:30, 9 ᱵᱟᱡᱮ᱾ ᱟᱨ ᱱᱤᱛᱚᱜ ᱱᱟᱦᱟᱜ ᱱᱚᱣᱟ ᱪᱚᱢᱯᱩᱣᱟ ᱰᱷᱟᱵᱟ ᱨᱮᱞᱮ ᱡᱚᱢᱟ᱾ ᱟᱨ ᱱᱚᱣᱟ ᱰᱷᱟᱵᱟ ᱨᱮᱱᱟᱜ ᱧᱩᱛᱩᱢ ᱠᱚᱦᱚᱸ ᱵᱟᱭ ᱚᱞ ᱟᱠᱟᱱᱟ, ᱪᱮᱫ ᱰᱷᱟᱵᱟ ᱠᱟᱱ ᱪᱚᱝ᱾ ᱠᱚᱲᱟ ᱠᱚᱠᱚ ᱫᱩᱲᱩᱵ ᱵᱟᱲᱟ ᱟᱠᱟᱱᱟ, ᱡᱚᱢᱮᱫ ᱟᱠᱚ᱾ ᱟᱨ ᱛᱮᱦᱮᱧ ᱫᱚ ᱱᱟᱦᱟᱜ ᱤᱧ ᱫᱚ ᱱᱚᱜᱼᱚᱭ ᱱᱚᱣᱟ ᱡᱚᱢ ᱦᱩᱭᱩᱜ ᱠᱟᱱᱟ, ᱨᱩᱴᱤ ᱟᱨ ᱥᱟᱫᱟ ᱩᱛᱩ ᱱᱟᱦᱟᱜ᱾ ᱟᱨ ᱫᱟᱠᱟ ᱫᱚ ᱱᱟᱦᱟᱜ ᱵᱟᱹᱧ ᱡᱚᱢᱮᱜᱼᱟ ᱱᱤᱛᱚᱜ ᱟᱹᱭᱩᱵ ᱵᱮᱲᱟ ᱫᱚ᱾ ᱠᱷᱩᱜ ᱤᱫᱤ ᱛᱮ ᱱᱟᱦᱟᱜ ᱫᱟᱠᱟ ᱫᱚ ᱵᱟᱭ ᱡᱚᱢ ᱥᱟᱱᱟᱧ ᱠᱟᱱᱟ᱾ ᱟᱨ ᱨᱟᱡᱩ ᱫᱟ ᱠᱮᱴᱮᱡ ᱮ ᱯᱟᱹᱜᱩᱨᱮᱜᱼᱟ᱾ ᱟᱨ ᱨᱚᱧᱡᱤᱛ ᱵᱚᱠᱚᱧ ᱟᱹᱰᱤ ᱥᱚᱠᱛᱚ ᱨᱮᱸᱜᱮᱡ ᱞᱮᱫᱟ, ᱟᱹᱰᱤ ᱞᱚᱜᱚᱱᱮ ᱡᱚᱢ ᱩᱴᱷᱟᱹᱣ ᱜᱚᱫ ᱮᱱᱟ᱾ ᱟᱨ ᱱᱤᱛᱚᱜ ᱫᱚ ᱥᱮᱴᱮᱨ ᱦᱩᱭᱱᱟ ᱡᱚᱜᱚᱛ ᱫᱟ ᱛᱟᱠᱚ ᱚᱲᱟᱜ᱾ ᱩᱱᱤ ᱟᱴᱮᱫ ᱵᱟᱲᱟ ᱧᱚᱜᱮᱜᱼᱟ ᱟᱨ ᱱᱚᱰᱮ ᱜᱮ ᱱᱟᱦᱟᱜ ᱞᱮ ᱜᱤᱛᱤᱡᱟ ᱛᱮᱦᱮᱧ ᱟᱹᱭᱩᱵ ᱫᱚ᱾ ᱟᱨ ᱵᱟᱫ ᱵᱟᱹᱠᱤ ᱠᱚᱲᱟ ᱠᱚᱫᱚ ᱡᱮ ᱡᱟᱦᱟᱨ ᱚᱲᱟᱜ ᱠᱚ ᱥᱮᱱ ᱮᱱᱟ ᱟᱨ ᱱᱤᱱᱟᱹᱜ ᱜᱮ ᱱᱟᱦᱟᱜ ᱠᱚᱲᱟ ᱫᱚᱞᱮ ᱥᱟᱨᱮᱡ ᱟᱠᱟᱱᱟ ᱱᱚᱰᱮ ᱫᱚ᱾ ᱟᱨ ᱡᱚᱜᱚᱛ ᱫᱟ ᱯᱩᱨᱟᱹ ᱨᱮᱰᱤ ᱵᱟᱲᱟ ᱟᱞᱮ ᱠᱟᱱᱟ ᱱᱟᱦᱟᱜ, ᱟᱴᱮᱫ ᱠᱚ, ᱩᱭᱩ ᱠᱚ᱾ ᱟᱨ ᱡᱚᱜᱚᱛᱟ, ᱱᱚᱣᱟ ᱟᱹᱛᱩ ᱫᱚ ᱪᱮᱫ ᱟᱹᱛᱩ? ᱵᱷᱩᱡᱩᱰᱤ᱾ ᱵᱷᱩᱡᱩᱰᱤ ᱟᱹᱛᱩ ᱠᱟᱱᱟ ᱱᱚᱣᱟ ᱫᱚ ᱱᱟᱦᱟᱜ, ᱯᱚᱴᱠᱟ ᱥᱩᱨ᱾ ᱦᱚᱸ, ᱯᱚᱴᱠᱟ᱾ ᱯᱚᱴᱠᱟ ᱥᱩᱨ᱾ ᱢᱟᱱᱮ ᱦᱟᱛᱟ ᱠᱷᱚᱱ, ᱱᱚᱰᱮ ᱠᱷᱚᱱᱟᱜ ᱫᱚ ᱦᱟᱛᱟ ᱦᱩᱭᱩᱜᱼᱟ 7-8 ᱠᱤᱞᱳᱢᱤᱴᱟᱨ᱾ ᱟᱨ ᱴᱷᱤᱠ ᱜᱮᱭᱟ, ᱱᱤᱛᱚᱜ ᱫᱚ ᱡᱟᱹᱯᱤᱫ ᱦᱩᱭᱩᱜᱼᱟ᱾ ᱟᱨᱦᱚᱸ ᱜᱟᱯᱟ ᱱᱟᱦᱟᱜ ᱦᱤᱡᱩᱞᱤ ᱵᱚᱞ ᱮᱱᱮᱡ ᱥᱮᱱ ᱦᱩᱭᱩᱜᱼᱟ ᱱᱟᱦᱟᱜ, ᱦᱟᱱᱟ ᱵᱮᱝᱜᱚᱞ ᱱᱟᱦᱟᱜ ᱥᱮᱱ ᱦᱩᱭᱩᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 12:30 ᱦᱩᱭᱩᱜ ᱠᱟᱱᱟ ᱧᱤᱫᱟᱹ ᱱᱟᱦᱟᱜ᱾ ᱟᱨ ᱱᱤᱛᱚᱜ ᱡᱟᱹᱯᱤᱫ ᱠᱟᱛᱮ ᱱᱟᱦᱟᱜ ᱟᱨᱦᱚᱸ 2-3 ᱜᱷᱚᱱᱴᱟ ᱡᱟᱹᱯᱤᱫ ᱦᱩᱭᱩᱜᱼᱟ ᱪᱮ ᱵᱟᱝᱟ, ᱟᱨᱦᱚᱸ ᱦᱤᱡᱩᱞᱤ ᱥᱮᱱ ᱦᱩᱭᱩᱜᱼᱟ ᱱᱟᱦᱟᱜ ᱵᱚᱞ ᱮᱱᱮᱡ ᱜᱟᱯᱟ ᱴᱟᱝᱜᱚ ᱴᱟᱭᱜᱟᱨ ᱴᱤᱢ ᱛᱮ ᱱᱟᱦᱟᱜ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱥᱟᱱᱟᱢ ᱠᱚᱜᱮ ᱢᱟ ᱛᱚᱵᱮ ᱱᱤᱛᱚᱜ ᱫᱚ ᱡᱟᱹᱯᱤᱫ ᱵᱟᱲᱟ ᱧᱚᱜ ᱦᱩᱭᱩᱜᱼᱟ᱾